ᱢᱮ ᱵᱮᱴᱟ᱾ ᱚᱠᱚᱭ? ᱟᱢᱟᱜ ᱨᱚᱲ ᱟᱲᱟᱝ ᱢᱟ ᱟᱞᱮ ᱢᱟᱹᱱᱢᱤ ᱠᱷᱚᱱ ᱵᱷᱮᱜᱟᱨ ᱜᱮ ᱟᱸᱡᱚᱢᱚᱜ ᱠᱟᱱ ᱛᱟᱢᱟ᱾ ᱟᱢ ᱫᱚ ᱚᱠᱚᱭ ᱠᱟᱱᱟ? ᱤᱧ ᱜᱮ ᱵᱮᱴᱟ᱾ ᱩᱱᱟᱹᱜ ᱫᱤᱱ ᱠᱷᱚᱱ ᱡᱟᱦᱟᱸ ᱥᱟᱛᱮ ᱩᱢᱩᱞ ᱨᱮ ᱢᱮᱱᱟᱜ ᱟᱠᱟᱫ ᱢᱮᱭᱟ, ᱤᱧ ᱫᱚ ᱩᱱᱤ ᱜᱮ᱾ ᱵᱟᱵᱟ, ᱟᱢ? ᱱᱚᱣᱟ ᱫᱚ ᱪᱮᱫ ᱦᱩᱭᱩᱜ ᱠᱟᱱᱟ ᱵᱮᱴᱟ? ᱟᱨᱮ, ᱟᱢᱟᱜ ᱚᱲᱟᱜ ᱫᱩᱣᱟᱹᱨ ᱵᱟᱹᱜᱤ ᱠᱟᱛᱮ ᱤᱧᱟᱹᱜ ᱥᱟᱛᱮ ᱩᱢᱩᱞ ᱫᱚ ᱪᱮᱫᱟᱜ ᱮᱢ ᱟᱥᱨᱚᱭ ᱟᱠᱟᱫᱟ? ᱵᱟᱵᱟ, ᱪᱮᱫ ᱦᱩᱭᱩᱜ ᱠᱟᱱᱟ ᱚᱱᱟ ᱤᱧ ᱫᱚ ᱵᱟᱹᱧ ᱵᱟᱲᱟᱭᱟ ᱵᱟ᱾ ᱤᱧᱟᱹᱜ ᱫᱚ ᱱᱤᱱᱟᱹᱜ ᱜᱮ ᱵᱟᱲᱟᱭ ᱢᱮᱱᱟᱜ ᱛᱤᱧᱟ, ᱱᱚᱣᱟ ᱜᱮ ᱤᱧᱟᱹᱜ ᱚᱲᱟᱜ ᱠᱟᱱ ᱛᱤᱧᱟ᱾ ᱵᱟᱝᱟ ᱵᱮᱴᱟ, ᱱᱚᱣᱟ ᱟᱢᱟᱜ ᱚᱲᱟᱜ ᱫᱩᱣᱟᱹᱨ ᱫᱚ ᱵᱟᱝ ᱠᱟᱱᱟ᱾ ᱟᱢᱟᱜ ᱚᱲᱟᱜ ᱫᱩᱣᱟᱹᱨ ᱫᱚ ᱢᱟᱹᱱᱢᱤ ᱛᱟᱞᱟ ᱠᱟᱨᱟᱢ ᱜᱷᱩᱴᱩ ᱨᱮ ᱛᱟᱢ ᱢᱮᱱᱟᱜᱼᱟ᱾ ᱵᱟᱵᱟ, ᱚᱱᱟ ᱢᱟ ᱤᱧ ᱵᱟᱵᱟᱣᱟᱜ ᱚᱲᱟᱜ ᱠᱟᱱᱟ᱾ ᱟᱨ ᱤᱧ ᱵᱟᱵᱟ ᱡᱚᱠᱷᱚᱱ ᱱᱤᱛᱚᱜ ᱚᱸᱰᱮ ᱵᱟᱹᱱᱩᱜ ᱮᱭᱟ, ᱮᱱᱠᱷᱟᱱ ᱱᱚᱣᱟ ᱚᱲᱟᱜ ᱨᱮᱫᱚ ᱪᱤᱠᱟᱹᱛᱤᱧ ᱛᱟᱦᱮᱱᱟ ᱵᱟ? ᱛᱟᱦᱮᱱ ᱜᱮ ᱦᱩᱭᱩᱜᱼᱟ ᱵᱮᱴᱟ, ᱛᱟᱦᱮᱱ ᱜᱮ ᱦᱩᱭᱩᱜᱼᱟ᱾ ᱪᱮᱫᱟᱜ ᱥᱮ ᱚᱱᱟ ᱵᱟᱠᱷᱳᱞ ᱨᱮ ᱟᱢ ᱫᱚᱢ ᱵᱚᱝᱥᱚ ᱠᱟᱱᱟ, ᱟᱨ ᱚᱱᱟ ᱵᱚᱝᱥᱚ ᱡᱩᱫᱤ ᱵᱟᱢ ᱨᱚᱯᱷᱟᱭᱟ, ᱤᱱᱟᱹᱠᱷᱟᱱ ᱟᱢᱨᱮᱱ ᱡᱟᱱᱟᱢ ᱵᱟᱵᱟ ᱡᱤᱣᱤ ᱨᱮ ᱟᱹᱠᱷᱨᱤᱧᱟᱭ, ᱚᱱᱟ ᱥᱟᱶᱛᱮ ᱤᱧᱤᱧ ᱚᱯᱚᱢᱟᱱᱚᱜᱼᱟ᱾ ᱵᱟᱝᱟ ᱵᱟᱝ, ᱤᱧ ᱟᱢᱟᱜ ᱚᱯᱚᱢᱟᱱ ᱫᱚ ᱛᱤᱥ ᱦᱚᱸ ᱵᱟᱹᱧ ᱦᱩᱭ ᱦᱚᱪᱚᱣᱟ ᱵᱟ᱾ ᱟᱨ ᱤᱧ ᱟᱭᱳ ᱵᱟᱵᱟᱣᱟᱜ ᱡᱤᱣᱤ ᱦᱚᱸ ᱵᱟᱹᱧ ᱨᱟᱜ ᱦᱚᱪᱚᱭ ᱛᱟᱹᱠᱤᱱᱟ᱾ ᱵᱟᱵᱟ, ᱟᱢ ᱞᱟᱹᱭᱟᱹᱧ ᱢᱮ ᱵᱟ, ᱤᱧ ᱪᱮᱫ ᱞᱮᱠᱟᱧ ᱠᱟᱹᱢᱤ ᱞᱮᱠᱷᱟᱱ ᱟᱢᱟᱜ ᱚᱯᱚᱢᱟᱱ ᱵᱟᱝ ᱦᱩᱭᱩᱜ ᱛᱟᱢᱟ ᱟᱨ ᱤᱧ ᱨᱮᱱ ᱟᱭᱳ ᱵᱟᱵᱟᱣᱟᱜ ᱡᱤᱣᱤ ᱦᱚᱸ ᱵᱟᱭ ᱨᱟᱜ ᱛᱟᱹᱠᱤᱱᱟ? ᱮᱱᱠᱷᱟᱱ ᱟᱸᱡᱚᱢ ᱢᱮ ᱵᱮᱴᱟ, ᱟᱢ ᱫᱚ ᱟᱫᱚ ᱢᱟᱹᱱᱢᱤ ᱛᱟᱞᱟ ᱟᱹᱛᱩ ᱫᱤᱥᱚᱢ ᱛᱮ ᱪᱟᱞᱟᱜ ᱢᱮ ᱟᱨ ᱢᱤᱫ ᱱᱚᱝᱠᱟᱱ ᱠᱩᱲᱤ ᱦᱚᱯᱚᱱ ᱥᱟᱶ ᱵᱟᱯᱞᱟ ᱢᱮ, ᱡᱟᱦᱟᱸᱭ ᱠᱩᱲᱤ ᱦᱚᱯᱚᱱ ᱫᱤᱥᱚᱢ ᱨᱮᱱ ᱚᱠᱚᱭ ᱠᱚᱲᱟ ᱦᱚᱸ ᱵᱟᱝ ᱠᱚ ᱠᱩᱥᱤᱭᱟᱭᱟ᱾ ᱩᱱᱤ ᱥᱟᱶ ᱵᱟᱯᱞᱟ ᱯᱚᱨ ᱟᱢᱟᱜ ᱛᱤ ᱛᱮ ᱡᱟᱦᱟᱸ ᱛᱤᱱᱟᱹᱜ ᱜᱤᱫᱽᱨᱟᱹ ᱠᱚ ᱦᱩᱭᱩᱜ, ᱩᱱᱠᱩ ᱜᱤᱫᱽᱨᱟᱹ ᱫᱚ ᱥᱚᱢᱟᱡᱽ ᱥᱟᱶᱛᱟ ᱠᱷᱚᱱ ᱫᱚ ᱟᱞᱚᱢ ᱥᱟᱦᱟ ᱦᱚᱪᱚ ᱟᱠᱚᱣᱟ ᱵᱮᱴᱟ, ᱟᱞᱚᱢ ᱥᱟᱦᱟ ᱦᱚᱪᱚ ᱟᱠᱚᱣᱟ᱾ ᱵᱟᱵᱟ, ᱱᱚᱣᱟ ᱠᱟᱛᱷᱟ ᱠᱚᱫᱚ ᱡᱚᱛᱚ ᱤᱧᱤᱡ ᱡᱟᱱᱟᱢ ᱵᱟᱵᱟᱭ ᱞᱟᱹᱭ ᱟᱠᱟᱫᱤᱧᱟ᱾ ᱤᱧ ᱪᱮᱫ ᱞᱮᱠᱟ ᱛᱟᱦᱮᱱ ᱦᱩᱭᱟᱹᱧᱟ, ᱤᱧᱟᱹᱜ ᱵᱚᱝᱥᱚ ᱨᱮᱱ ᱦᱚᱲ ᱪᱮᱫ ᱞᱮᱠᱟ ᱫᱚᱦᱚ ᱦᱩᱭᱟᱹᱧᱟ, ᱱᱚᱣᱟ ᱠᱚᱫᱚ ᱡᱮᱛᱮᱭᱟᱜ ᱩᱭᱦᱟᱹᱨ ᱢᱮᱱᱟᱜ ᱛᱤᱧᱟ ᱵᱟ, ᱡᱮᱛᱮᱭᱟᱜ ᱩᱭᱦᱟᱹᱨ ᱢᱮᱱᱟᱜ ᱛᱤᱧᱟ᱾ ᱵᱮᱴᱟ, ᱟᱢ ᱵᱟᱵᱟ ᱠᱟᱛᱷᱟ ᱡᱩᱫᱤᱢ ᱩᱭᱦᱟᱹᱨ ᱫᱚᱦᱚ ᱠᱟᱜᱼᱟ, ᱤᱱᱟᱹᱠᱷᱟᱱ ᱟᱢ ᱵᱟᱵᱟ ᱠᱟᱛᱷᱟ ᱫᱚᱦᱚ ᱠᱟᱛᱮ ᱜᱮ ᱢᱤᱫ ᱢᱚᱦᱰᱟ ᱛᱟᱲᱟᱢ ᱢᱮ᱾ ᱤᱧᱟᱹᱜ ᱛᱤᱥ ᱨᱮᱦᱚᱸ ᱥᱚᱦᱚᱱ ᱦᱮᱲᱟᱣ ᱜᱮ ᱵᱟᱢ ᱧᱟᱢᱟ᱾ ᱛᱚᱵᱮ ᱵᱮᱴᱟ, ᱢᱩᱪᱟᱹᱫ ᱨᱮ ᱟᱨ ᱢᱤᱫᱴᱮᱱ ᱠᱟᱛᱷᱟᱧ ᱞᱟᱹᱭᱟᱢ ᱠᱟᱱᱟ᱾ ᱡᱤᱵᱚᱱ ᱵᱷᱳᱨ ᱩᱭᱦᱟᱹᱨ ᱠᱟᱛᱮᱢ ᱫᱚᱦᱚᱭᱟ᱾ ᱩᱭᱦᱟᱹᱨ ᱫᱚᱦᱚᱭᱟᱹᱧ ᱵᱟ, ᱟᱢᱟᱜ ᱢᱤᱢᱤᱫᱴᱤᱡ ᱠᱟᱛᱷᱟᱧ ᱩᱭᱦᱟᱹᱨ ᱫᱚᱦᱚᱭᱟ᱾ ᱮᱱᱠᱷᱟᱱ ᱟᱸᱡᱚᱢ ᱢᱮ ᱵᱮᱴᱟ, ᱦᱚᱲᱟᱜ ᱠᱟᱹᱢᱤ ᱧᱮᱞᱛᱮ ᱟᱢᱟᱜ ᱢᱚᱱᱮ ᱡᱤᱣᱤ ᱫᱚ ᱟᱞᱚᱢ ᱟᱥᱠᱮᱛᱟ᱾ ᱚᱠᱚᱭ ᱪᱮᱫ ᱮ ᱪᱤᱠᱟᱹᱭᱟ ᱵᱟᱭ ᱪᱤᱠᱟᱹᱭᱟ, ᱱᱚᱣᱟ ᱨᱮ ᱟᱢᱟᱜ ᱢᱚᱱᱮ ᱛᱟᱢ ᱫᱚ ᱟᱞᱚᱢ ᱠᱷᱟᱹᱞᱤᱭᱟ᱾ ᱵᱟᱥ, ᱟᱢ ᱫᱚ ᱢᱤᱫ ᱢᱚᱦᱰᱟ ᱛᱟᱲᱟᱢ ᱠᱟᱜᱮ ᱛᱟᱦᱮᱱ ᱢᱮ᱾ ᱟᱢ ᱠᱷᱚᱱ ᱢᱟᱲᱟᱝ ᱠᱟᱱ ᱦᱚᱲ ᱧᱮᱞᱛᱮ ᱟᱢᱟᱜ ᱢᱚᱱᱮ ᱡᱤᱣᱤ ᱫᱚ ᱟᱞᱚᱢ ᱢᱚᱠᱚᱧᱟ᱾ ᱟᱢ ᱡᱩᱫᱤ ᱱᱚᱝᱠᱟᱢ ᱩᱭᱦᱟᱹᱨᱟ, ᱤᱱᱟᱹᱠᱷᱟᱱ ᱟᱢ ᱫᱚ ᱟᱢ ᱠᱷᱚᱱ ᱛᱟᱭᱚᱢ ᱟᱠᱟᱱ ᱦᱚᱲ ᱠᱚ ᱧᱮᱞ ᱠᱚᱢ, ᱤᱱᱟᱹᱠᱷᱟᱱ ᱜᱮᱢ ᱧᱮᱞᱚᱜᱼᱟ ᱤᱧ ᱫᱚ ᱡᱷᱚᱛᱚ ᱠᱷᱚᱱ ᱢᱟᱲᱟᱝ ᱨᱮ ᱢᱮᱱᱟᱜ ᱟᱠᱟᱫᱤᱧᱟ᱾ ᱵᱩᱡᱷᱟᱹᱣ ᱠᱮᱜᱼᱟᱹᱧ ᱵᱟᱵᱟ, ᱟᱢᱟᱜ ᱢᱮᱱ ᱨᱮᱭᱟᱜ ᱢᱮᱱᱮᱫ ᱫᱚ ᱡᱷᱚᱛᱚᱣᱟᱜ ᱤᱧ ᱵᱩᱡᱷᱟᱹᱣ ᱠᱮᱜᱼᱟ ᱵᱟ, ᱡᱷᱚᱛᱚᱣᱟᱜ ᱤᱧ ᱵᱩᱡᱷᱟᱹᱣ ᱠᱮᱜᱼᱟ᱾ ᱤᱧᱟᱹᱜ ᱠᱟᱛᱷᱟ ᱡᱩᱫᱤᱢ ᱵᱩᱡᱷᱟᱹᱣ ᱠᱮᱜᱼᱟ, ᱤᱱᱟᱹᱠᱷᱟᱱ ᱫᱚ ᱟᱢ ᱫᱚ ᱢᱟᱹᱱᱢᱤ ᱛᱟᱞᱟ ᱟᱹᱛᱩ ᱫᱤᱥᱚᱢ ᱛᱮ ᱪᱟᱞᱟᱜ ᱢᱮ ᱟᱨ ᱢᱤᱫ ᱢᱚᱱᱮ ᱛᱮ ᱠᱟᱹᱢᱤ ᱢᱮ, ᱧᱮᱞᱟᱢ ᱪᱮᱫ ᱛᱮᱦᱚᱸ ᱵᱟᱢ ᱚᱵᱷᱟᱵᱚᱜᱼᱟ᱾ ᱪᱟᱞᱟᱜ ᱟᱹᱧ ᱵᱟ, ᱪᱟᱞᱟᱜ ᱟᱹᱧ᱾ ᱟᱨ ᱟᱢᱟᱜ ᱠᱟᱛᱷᱟ ᱦᱤᱥᱟᱹᱵ ᱢᱤᱫ ᱢᱚᱱᱮ ᱛᱮᱧ ᱞᱟᱦᱟᱜᱼᱟ ᱵᱟ᱾ ᱫᱮ ᱵᱟ, ᱫᱮ ᱵᱟ, ᱛᱷᱩᱢ ᱫᱟᱲᱮ ᱪᱟᱞᱟᱹᱧ ᱢᱮ, ᱡᱮᱢᱚᱱ ᱡᱟᱱᱟᱢ ᱵᱟᱵᱟ ᱥᱟᱶ ᱟᱢᱟᱜ ᱠᱟᱛᱷᱟᱧ ᱫᱚᱦᱚ ᱫᱟᱲᱮᱭᱟᱜ ᱢᱟ᱾ ᱵᱟᱵᱟ! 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 ᱪᱟᱞᱟᱜ ᱟᱹᱧ ᱵᱟ, ᱪᱟᱞᱟᱜ ᱠᱟᱹᱱᱟᱹᱧ᱾ ᱛᱚᱵᱮ ᱵᱟᱵᱟ, ᱛᱚᱵᱮ ᱡᱟᱦᱟᱸ ᱛᱤᱥ ᱟᱢ ᱴᱷᱮᱱ ᱦᱮᱡ ᱫᱟᱲᱮᱭᱟᱜᱼᱟ ᱥᱮ ᱵᱟᱝ, ᱛᱚᱵᱮ ᱤᱧ ᱫᱚ ᱡᱟᱦᱟᱸ ᱨᱮᱜᱮᱧ ᱛᱟᱦᱮᱱ, ᱥᱚᱦᱨᱟᱭ ᱠᱩᱱᱟᱹᱢᱤ ᱦᱤᱞᱳᱜ ᱟᱢ ᱴᱷᱮᱱ ᱫᱚ ᱱᱤᱦᱟᱹᱛ ᱥᱮᱴᱮᱨᱤᱧ ᱛᱟᱦᱮᱱᱟ ᱵᱟ, ᱱᱤᱦᱟᱹᱛ ᱥᱮᱴᱮᱨᱤᱧ ᱛᱟᱦᱮᱱᱟ᱾